ᱱᱚᱣᱟ ᱵᱷᱤᱰᱤᱭᱳ ᱫᱚ ᱮᱠᱷᱮᱱ ᱮᱱᱴᱟᱨᱴᱮᱱᱢᱮᱱᱴ ᱞᱟᱹᱜᱤᱫ ᱵᱮᱱᱟᱣ ᱟᱠᱟᱱᱟ ᱟᱨ ᱱᱚᱣᱟ ᱵᱷᱤᱰᱤᱭᱳ ᱫᱚ ᱠᱟᱞᱯᱚᱱᱤᱠ ᱜᱮᱭᱟ᱾ ᱱᱚᱣᱟ ᱵᱷᱤᱰᱤᱭᱳ ᱛᱟᱞᱟᱛᱮ ᱚᱠᱟ ᱡᱟᱭᱜᱟ, ᱢᱟᱹᱱᱢᱤ ᱥᱮ ᱥᱟᱶᱛᱟ ᱨᱮᱭᱟᱜ ᱠᱟᱹᱢᱤ ᱦᱚᱨᱟ ᱠᱚᱫᱚ ᱠᱟᱹᱴᱤᱡ ᱥᱮ ᱚᱯᱚᱢᱟᱱ ᱫᱚ ᱵᱟᱝ ᱦᱩᱭ ᱟᱠᱟᱱᱟ᱾ ᱛᱚ ᱥᱟᱱᱟᱢ ᱠᱚᱴᱷᱮᱱ ᱨᱤᱠᱩᱭᱮᱥᱴ, ᱵᱷᱤᱰᱤᱭᱳ ᱢᱩᱪᱟᱹᱫ ᱦᱟᱹᱵᱤᱡ ᱧᱮᱞ ᱯᱮ᱾ ᱟᱪᱪᱷᱟ ᱦᱳ, ᱚᱠᱟᱛᱮᱢ ᱪᱟᱞᱟᱣ ᱞᱮᱱᱟ? ᱤᱱᱴᱟᱨᱵᱷᱤᱭᱩ ᱮᱢᱚᱜ ᱤᱧ ᱪᱟᱞᱟᱣ ᱞᱮᱱᱟ ᱦᱳ᱾ ᱟᱪᱪᱷᱟ, ᱟᱢ ᱫᱚ ᱚᱠᱟᱛᱮᱢ ᱪᱟᱞᱟᱣ ᱞᱮᱱᱟ? ᱤᱧᱟᱹᱜ ᱦᱚᱸ ᱢᱤᱫᱴᱮᱡ ᱯᱚᱨᱤᱠᱠᱷᱟ ᱛᱟᱦᱮᱸ ᱠᱟᱱᱟ, ᱚᱱᱟ ᱮᱢ ᱜᱤᱧ ᱪᱟᱞᱟᱣ ᱞᱮᱱᱟ᱾ ᱟᱪᱪᱷᱟ, ᱛᱟᱦᱞᱮ ᱤᱱᱴᱟᱨᱵᱷᱤᱭᱩ ᱫᱚ ᱪᱮᱫ ᱞᱮᱠᱟ ᱦᱩᱭᱮᱱ ᱛᱟᱢᱟ? ᱚᱠᱚ ᱵᱟᱲᱟᱭ ᱪᱚ ᱦᱳ, ᱱᱤᱭᱟᱹ ᱵᱟᱨ ᱦᱚᱸ ᱦᱩᱭᱩᱜ ᱪᱚ ᱵᱟᱝ ᱪᱚ᱾ ᱯᱚᱨᱤᱠᱠᱷᱟ ᱨᱮᱢᱟᱧ ᱯᱟᱥ ᱞᱮᱫ ᱜᱮ, ᱢᱮᱱᱠᱷᱟᱱ ᱪᱮᱫ ᱮᱢ ᱪᱤᱠᱟᱹᱭᱟ, ᱟᱨᱦᱚᱸ ᱤᱱᱴᱟᱨᱵᱷᱤᱭᱩ, ᱟᱨᱦᱚᱸ ᱟᱭᱢᱟ ᱠᱤᱪᱷᱩ ᱢᱮᱱᱟᱜ ᱠᱟᱫᱟ᱾ ᱧᱮᱞᱮᱫ ᱜᱤᱭᱟᱹᱧ ᱛᱤᱱᱟᱹᱜ ᱥᱟᱺᱜᱤᱧ ᱪᱤᱠᱟᱹᱜ ᱠᱟᱱᱟ᱾ ᱪᱮᱥᱴᱟ ᱜᱮ ᱦᱩᱭᱩᱜ ᱠᱟᱱᱟ ᱢᱟᱨᱟᱝ ᱠᱟᱛᱷᱟ᱾ ᱪᱮᱥᱴᱟ ᱨᱮᱢ ᱛᱟᱦᱮᱱ ᱠᱷᱟᱡ ᱢᱤᱫ ᱫᱤᱱ ᱵᱟᱝ ᱢᱤᱫ ᱫᱤᱱ ᱫᱚ ᱦᱩᱭᱩᱜ ᱜᱮᱭᱟ᱾ ᱩᱠᱩᱨᱭᱟ ᱵᱩᱫᱷᱩ, ᱱᱮᱛᱟᱨ ᱫᱚ ᱪᱮᱫ ᱠᱚᱢ ᱪᱤᱠᱟ ᱵᱟᱲᱟᱭᱮᱫᱟ? ᱟᱨ ᱪᱮᱫ ᱮᱢ ᱪᱤᱠᱟᱹᱭᱟ ᱥᱟᱜᱮᱱ? ᱟᱢ ᱫᱚ ᱟᱹᱰᱤ ᱫᱤᱱ ᱠᱷᱚᱡ ᱯᱚᱨᱤᱠᱠᱷᱟ ᱠᱚᱢ ᱮᱢ ᱵᱟᱲᱟᱭᱮᱫᱟ, ᱪᱮᱫ ᱮᱢ ᱪᱤᱠᱟ ᱠᱮᱫᱟ? ᱯᱚᱨᱤᱠᱠᱷᱟ ᱢᱟᱛᱚᱧ ᱮᱢᱟᱜ ᱠᱟᱱ ᱜᱮᱭᱟ, ᱩᱠᱩᱨ ᱪᱮᱫ ᱦᱩᱭᱩᱜ ᱠᱟᱱᱟ? ᱤᱧ ᱦᱚᱸᱭᱟ ᱟᱭᱢᱟ ᱫᱤᱱ ᱠᱷᱚᱡ ᱯᱚᱨᱤᱠᱠᱷᱟ ᱠᱚᱧ ᱮᱢ ᱵᱟᱲᱟ ᱠᱮᱫᱟ, ᱚᱠᱟᱨᱮ ᱪᱮᱫ ᱦᱚᱸ ᱵᱟᱝ ᱦᱩᱭᱩᱜ ᱠᱟᱱᱟ᱾ ᱚᱱᱟᱛᱮ ᱤᱧ ᱦᱚᱸ ᱱᱮᱛᱟᱨ ᱫᱚ ᱚᱞᱚᱜ ᱯᱟᱲᱦᱟᱜ ᱠᱚᱧ ᱵᱟᱹᱜᱤ ᱠᱮᱫᱟ᱾ ᱛᱚᱵᱮ ᱟᱢ ᱫᱚ ᱱᱮᱛᱟᱨ ᱫᱚ ᱪᱮᱫ ᱠᱚᱢ ᱪᱤᱠᱟᱹᱭᱮᱫᱟ? ᱟᱨ ᱪᱮᱫ ᱮᱢ ᱪᱤᱠᱟᱹᱭᱟ, ᱱᱮᱛᱟᱨ ᱫᱚ ᱢᱤᱫᱴᱮᱡ ᱵᱤᱡᱽᱱᱮᱥ ᱤᱧ ᱠᱚᱨᱟᱣ ᱠᱟᱫᱟ᱾ ᱵᱤᱡᱽᱱᱮᱥ? ᱪᱮᱫ ᱚᱱᱠᱟᱱᱟᱜ ᱵᱤᱡᱽᱱᱮᱥ ᱮᱢ ᱠᱷᱩᱞᱟᱹᱣ ᱠᱟᱫᱟᱭᱟ? ᱟᱨᱮ, ᱵᱤᱡᱽᱱᱮᱥ ᱤᱧ ᱠᱚᱨᱟᱣ ᱠᱟᱫᱟ, ᱟᱹᱰᱤ ᱟᱞᱜᱟ ᱜᱮ, ᱟᱹᱰᱤ ᱨᱳᱡᱽᱜᱟᱨ ᱫᱤᱧ᱾ ᱟᱪᱪᱷᱟ, ᱪᱮᱫ ᱞᱮᱠᱟᱱᱟᱜ ᱠᱟᱱᱟ ᱵᱤᱡᱽᱱᱮᱥ? ᱤᱧ ᱦᱚᱸ ᱠᱟᱹᱴᱤᱡ ᱞᱟᱹᱭᱟᱹᱧ ᱛᱟᱞᱟᱝ ᱢᱮ᱾ ᱤᱧᱟᱹᱜ ᱵᱤᱡᱽᱱᱮᱥ ᱫᱚ ᱦᱩᱭᱩᱜ ᱠᱟᱱᱟ ᱚᱨᱠᱮᱥᱴᱨᱟ ᱡᱟᱛᱨᱟ ᱯᱟᱴᱟ ᱠᱚᱨᱮ ᱵᱟᱦᱟ ᱠᱚᱧ ᱟᱹᱠᱷᱨᱤᱧᱟ᱾ ᱱᱚᱣᱟ ᱠᱚ ᱵᱟᱦᱟ ᱟᱹᱠᱷᱨᱤᱧ ᱠᱟᱛᱮ ᱵᱷᱟᱹᱞᱤ ᱜᱤᱧ ᱨᱳᱡᱽᱜᱟᱨᱮᱜᱼᱟ᱾ ᱣᱟᱨᱮ, ᱵᱷᱟᱹᱞᱤ ᱜᱮᱛᱚ ᱵᱤᱡᱽᱱᱮᱥ ᱮᱢ ᱠᱷᱩᱞᱟᱹᱣ ᱠᱟᱫᱟ᱾ ᱤᱧ ᱦᱚᱸ ᱟᱢ ᱥᱟᱛᱮᱜ ᱜᱮ ᱱᱚᱣᱟ ᱵᱤᱡᱽᱱᱮᱥ ᱜᱤᱧ ᱫᱷᱩᱨᱟᱹᱜᱼᱟ᱾ ᱟᱨ ᱛᱤᱱᱟᱹᱜ ᱫᱤᱱ ᱱᱚᱝᱠᱟ ᱜᱤᱧ ᱛᱟᱦᱮᱱᱟ ᱮᱠᱮᱱ ᱟᱛᱮ, ᱵᱤᱡᱽᱱᱮᱥ ᱟᱢ ᱥᱟᱛᱮᱜ ᱜᱤᱧ ᱫᱷᱩᱨᱟᱹᱜᱼᱟ᱾ ᱟᱢ ᱦᱚᱸᱭᱟ ᱡᱟᱛᱨᱟ ᱯᱟᱛᱟ ᱠᱚᱨᱮ ᱡᱟᱦᱟᱱᱟᱜ ᱜᱮ ᱟᱹᱠᱷᱨᱤᱧ ᱢᱮ, ᱵᱷᱟᱹᱞᱤ ᱜᱮ ᱨᱳᱡᱽᱜᱟᱨ ᱦᱩᱭᱩᱜ ᱠᱟᱱᱟ᱾ ᱢᱮᱱᱠᱷᱟᱱ ᱫᱚᱭᱟ ᱡᱟᱛᱨᱟ ᱯᱟᱛᱟ ᱠᱚᱨᱮ ᱫᱟᱬᱟᱱ ᱦᱚᱸ ᱦᱩᱭᱩᱜ ᱛᱟᱢᱟ, ᱵᱤᱡᱽᱱᱮᱥ ᱦᱚᱸ ᱦᱩᱭᱩᱜ ᱛᱟᱢᱟ, ᱟᱨ ᱨᱳᱡᱽᱜᱟᱨ ᱦᱚᱸ ᱦᱩᱭᱩᱜ ᱛᱟᱢᱟ᱾ ᱦᱮᱸ ᱭᱟ, ᱴᱷᱤᱠ ᱵᱩᱫᱽᱫᱷᱤ ᱜᱮᱢ ᱞᱟᱹᱭᱫᱟ᱾ ᱤᱱᱟᱹ ᱠᱷᱟᱡ ᱫᱚ ᱡᱟᱛᱨᱟ ᱯᱟᱛᱟ ᱠᱚᱨᱮ ᱫᱟᱬᱟ ᱦᱚᱸ ᱦᱩᱭᱩᱜ ᱛᱤᱧᱟᱹ ᱟᱨ ᱤᱧᱟᱹᱜ ᱨᱳᱡᱽᱜᱟᱨ ᱦᱚᱸ ᱡᱟᱦᱟᱸ ᱛᱤᱱᱟᱹᱜ ᱦᱩᱭᱩᱜ ᱛᱤᱧᱟᱹ᱾ ᱵᱷᱟᱹᱞᱤ ᱠᱟᱛᱷᱟ ᱜᱮ ᱟᱢᱮᱢ ᱞᱟᱹᱭᱟᱹᱧ ᱠᱟᱱᱟ᱾ ᱵᱷᱟᱹᱞᱤ ᱵᱩᱫᱽᱫᱷᱤ ᱜᱤᱧ ᱞᱟᱹᱭᱟᱢ ᱠᱟᱱᱟ ᱭᱟ, ᱤᱧ ᱞᱮᱠᱟ ᱵᱩᱫᱽᱫᱷᱤ ᱫᱚ ᱚᱠᱚᱭ ᱦᱚᱸ ᱵᱟᱝ ᱠᱚ ᱞᱟᱹᱭᱟᱢᱟ᱾ ᱤᱧ ᱡᱟᱦᱟᱸ ᱵᱩᱫᱽᱫᱷᱤᱧ ᱞᱟᱹᱭᱟᱢ ᱠᱟᱱᱟ, ᱚᱱᱟ ᱵᱩᱫᱽᱫᱷᱤ ᱫᱚ ᱚᱠᱚᱭ ᱦᱚᱸ ᱵᱟᱝ ᱠᱚ ᱞᱟᱹᱭᱟᱢᱟ᱾ ᱦᱟᱹᱱᱤ ᱦᱟᱹᱱᱤ ᱟᱵᱚ ᱟᱹᱛᱩ ᱨᱮᱱ ᱥᱟᱹᱜᱩᱱ ᱛᱤᱱᱟᱹᱜ ᱞᱟᱹᱴᱩ ᱦᱚᱲᱮ ᱵᱮᱱᱟᱣ ᱟᱠᱟᱱᱟ᱾ ᱡᱟᱛᱨᱟ ᱯᱟᱛᱟ ᱠᱚᱨᱮ ᱦᱟᱺᱰᱤ ᱟᱹᱠᱷᱨᱤᱧ ᱠᱟᱛᱮ ᱜᱟᱹᱰᱤ ᱛᱮ ᱫᱟᱬᱟᱱ ᱠᱟᱱᱟ ᱱᱤᱛᱚᱜ᱾ ᱴᱷᱤᱠ ᱜᱮᱢ ᱞᱟᱹᱭ ᱠᱟᱫᱟᱭᱟ᱾ ᱤᱧ ᱦᱚᱸ ᱟᱫᱚ ᱭᱟ ᱵᱟᱹᱧ ᱯᱟᱲᱦᱟᱣᱟ᱾ ᱛᱤᱱᱟᱹᱜ ᱮᱢ ᱯᱟᱲᱦᱟᱜᱼᱟ ᱟᱫᱚ? ᱤᱧ ᱦᱚᱸ ᱟᱢ ᱥᱟᱶ ᱛᱮᱜᱮ ᱡᱟᱛᱨᱟ ᱯᱟᱛᱟ ᱠᱚᱨᱮᱧ ᱫᱟᱬᱟᱱᱟ ᱟᱨ ᱚᱱᱠᱟ ᱡᱟᱦᱟᱸ ᱛᱤᱱᱟᱹᱜ ᱤᱧ ᱨᱳᱡᱽᱜᱟᱨᱟ, ᱡᱟᱛᱨᱟ ᱯᱟᱛᱟ ᱧᱮᱞ ᱦᱚᱸ ᱦᱩᱭᱩᱜᱼᱟ ᱟᱨ ᱨᱳᱡᱽᱜᱟᱨ ᱦᱚᱸ ᱦᱩᱭᱩᱜᱼᱟ᱾ ᱦᱮᱸ ᱵᱩᱫᱩᱡ, ᱦᱚᱞᱟ ᱚᱨᱠᱮᱥᱴᱟᱨ ᱛᱟᱭᱚᱢ ᱪᱮᱫ ᱞᱮᱠᱟ ᱨᱳᱡᱽᱜᱟᱨ ᱦᱩᱭ ᱞᱮᱱ ᱛᱟᱢᱟ? ᱦᱮᱸ ᱭᱟ, ᱵᱷᱟᱹᱜᱤ ᱜᱮ ᱟᱹᱠᱷᱨᱤᱧ ᱠᱟᱱᱟ, ᱢᱟᱱᱮ ᱦᱚᱞᱟᱱᱟᱜ ᱟᱹᱠᱷᱨᱤᱧ ᱛᱮ ᱤᱧᱟᱹᱜ ᱯᱚᱠᱮᱴ ᱠᱷᱚᱨᱪᱟ ᱫᱚᱧ ᱩᱰᱩᱝ ᱠᱟᱜ ᱜᱮᱭᱟ᱾ ᱦᱮᱸ, ᱵᱟᱠᱷᱟᱡ ᱛᱤᱱᱟᱹᱜ ᱦᱩᱭᱩᱜᱼᱟ? ᱡᱟᱛᱨᱟ ᱯᱟᱛᱟ ᱧᱮᱞ ᱦᱚᱸ ᱦᱩᱭᱩᱜ ᱠᱟᱱᱟ, ᱨᱳᱡᱽᱜᱟᱨ ᱦᱚᱸ ᱦᱩᱭᱩᱜ ᱠᱟᱱᱟ, ᱡᱚᱛᱚ ᱥᱮᱫ ᱜᱮ ᱦᱩᱭᱩᱜ ᱠᱟᱱᱟ᱾ ᱦᱮᱸ ᱭᱟ, ᱴᱷᱤᱠ ᱫᱚ ᱴᱷᱤᱠ ᱜᱮᱭᱟ, ᱡᱚᱛᱚ ᱥᱮᱫ ᱜᱮ ᱦᱩᱭᱩᱜ ᱠᱟᱱᱟ, ᱠᱷᱚᱨᱪᱟ ᱦᱚᱸ, ᱯᱟᱛᱟ ᱧᱮᱞ ᱦᱚᱸ, ᱡᱚᱛᱚ ᱜᱮ᱾ ᱟᱪᱪᱷᱟ ᱥᱟᱜᱮᱱ, ᱟᱨ ᱛᱤᱥᱚᱜ ᱭᱟ ᱡᱟᱛᱨᱟ ᱯᱟᱛᱟ ᱠᱚᱫᱚ ᱢᱮᱱᱟᱜ ᱠᱟᱫᱟ? ᱪᱟᱞᱟᱣ ᱦᱩᱭᱩᱜᱼᱟ᱾ ᱟᱨᱮ ᱟᱞᱚᱢ ᱪᱤᱱᱛᱟᱹᱭᱟ, ᱟᱵᱚ ᱥᱩᱨ ᱠᱚᱨᱮ ᱜᱮ ᱡᱟᱛᱨᱟ ᱯᱟᱛᱟ ᱚᱨᱠᱮᱥᱴᱟᱨ ᱠᱚ ᱫᱚᱢᱮ ᱦᱩᱭᱩᱜ ᱠᱟᱱᱟ᱾ ᱚᱱᱟ ᱱᱤᱭᱮ ᱫᱚ ᱟᱞᱚᱢ ᱪᱤᱱᱛᱟᱹᱭᱟ, ᱟᱵᱚ ᱥᱩᱨ ᱠᱚᱨᱮ ᱜᱮ ᱡᱟᱛᱨᱟ ᱯᱟᱛᱟ ᱦᱩᱭᱩᱜ ᱞᱟᱹᱜᱤᱫ ᱦᱟᱸᱜ᱾ ᱟᱨᱮ ᱩᱱᱠᱤᱱ ᱫᱚ ᱚᱠᱚᱭ? ᱥᱟᱹᱜᱩᱱ ᱛᱟᱹᱠᱤᱱ ᱥᱮ ᱚᱠᱚᱭ? ᱦᱟᱯᱮ ᱥᱮ ᱪᱮᱫ ᱠᱤᱱ ᱜᱟᱞᱢᱟᱨᱟᱜ ᱠᱟᱱᱟ, ᱠᱟᱹᱴᱤᱡ ᱧᱮᱞ ᱞᱮᱠᱤᱱ ᱜᱮ᱾ ᱦᱮ ᱥᱟᱜᱮᱱ, ᱪᱮᱫ ᱠᱚᱵᱮᱱ ᱜᱟᱞᱢᱟᱨᱟᱜ ᱠᱟᱱᱟ ᱭᱟ? ᱚᱱᱠᱟ ᱪᱮᱫ ᱦᱚᱸ ᱵᱟᱝ ᱢᱟᱨᱟᱝᱵᱟ, ᱵᱤᱡᱽᱱᱮᱥ ᱱᱤᱭᱮ ᱜᱮᱞᱤᱧ ᱜᱟᱞᱢᱟᱨᱟᱜ ᱠᱟᱱ ᱛᱟᱦᱮᱱᱟ᱾ ᱵᱤᱡᱽᱱᱮᱥ? ᱪᱮᱫ ᱵᱤᱡᱽᱱᱮᱥ? ᱚᱱᱠᱟ ᱡᱟᱦᱟᱱᱟᱜ ᱱᱟᱣᱟᱱᱟᱜ ᱵᱤᱡᱽᱱᱮᱥ ᱠᱚᱵᱮᱱ ᱠᱷᱩᱞᱟᱹᱣ ᱫᱟ ᱥᱮ ᱪᱮᱫ? ᱦᱮᱸ ᱢᱟᱨᱟᱝᱵᱟ, ᱱᱟᱣᱟᱱᱟᱜ ᱵᱤᱡᱽᱱᱮᱥ ᱠᱚᱜᱮᱞᱤᱧ ᱠᱷᱩᱞᱟᱹᱣᱮᱜᱼᱟ᱾ ᱟᱪᱪᱷᱟ ᱵᱩᱫᱩᱡ, ᱟᱢ ᱢᱟ ᱛᱚ ᱯᱚᱨᱤᱠᱠᱷᱟ ᱠᱚᱢ ᱮᱢᱟᱜ ᱠᱟᱱ ᱛᱟᱦᱮᱱᱟ, ᱩᱠᱩᱨ ᱛᱤᱱᱟᱹᱜ ᱥᱟᱺᱜᱤᱧ? ᱮᱢ ᱮᱢ ᱛᱮᱜᱮᱧ ᱵᱷᱟᱜᱟᱣ ᱪᱟᱵᱟᱭᱮᱱᱟ ᱢᱟᱨᱟᱝᱵᱟ, ᱚᱱᱟ ᱦᱚᱛᱮᱡ ᱛᱮ ᱱᱮᱛᱟᱨ ᱫᱚ ᱟᱨ ᱯᱟᱲᱦᱟᱜ ᱠᱚᱦᱚᱸᱧ ᱵᱟᱹᱜᱤ ᱪᱟᱵᱟ ᱠᱮᱜᱼᱟ᱾ ᱯᱟᱲᱦᱟᱜ ᱮᱢ ᱵᱟᱹᱜᱤ ᱠᱮᱜᱼᱟ? ᱛᱟᱦᱚᱞᱮ ᱠᱷᱟᱱ ᱱᱮᱛᱟᱨ ᱫᱚ ᱪᱮᱫ ᱠᱚᱢ ᱪᱤᱠᱟᱹᱭᱮᱜᱼᱟ? ᱪᱮᱠᱟ ᱫᱚ ᱚᱱᱠᱟ ᱪᱮᱫ ᱦᱚᱸ ᱵᱟᱹᱧ ᱪᱮᱠᱟᱭᱮᱜᱼᱟ ᱢᱟᱨᱟᱝᱵᱟ᱾ ᱩᱱᱤ ᱟᱹᱞᱤᱧ ᱥᱟᱜᱮᱱ ᱛᱟᱹᱞᱤᱧ ᱡᱟᱛᱨᱟ ᱯᱟᱛᱟ ᱚᱨᱠᱮᱥᱴᱟᱨ ᱠᱚᱨᱮ ᱜᱮ ᱦᱟᱱᱮ ᱵᱮᱞᱩᱱ ᱵᱟᱦᱟ ᱠᱚᱞᱤᱧ ᱟᱹᱠᱷᱨᱤᱧ ᱵᱟᱲᱟᱭᱮᱜᱼᱟ᱾ ᱦᱳᱭ ᱢᱟᱨᱟᱝᱵᱟ, ᱡᱟᱛᱨᱟ ᱯᱟᱛᱟ ᱠᱚᱨᱮ ᱚᱱᱟ ᱜᱮᱞᱤᱧ ᱟᱹᱠᱷᱨᱤᱧ ᱵᱟᱲᱟᱭᱮᱜᱼᱟ᱾ ᱵᱟᱨᱮ ᱜᱤᱫᱽᱨᱟᱹ, ᱵᱟᱨᱮ, ᱵᱟᱨᱮ, ᱵᱟᱦ, ᱵᱟᱦ᱾ ᱚᱱᱟ ᱡᱟᱛᱨᱟ ᱯᱟᱛᱟ ᱚᱨᱠᱮᱥᱴᱟᱨ ᱠᱚᱨᱮ ᱚᱱᱟ ᱵᱟᱦᱟ, ᱵᱮᱞᱩᱱ, ᱠᱩᱲᱤ ᱜᱤᱫᱽᱨᱟᱹ ᱢᱩ ᱨᱮᱭᱟᱜ, ᱞᱩᱛᱩᱨ ᱨᱮᱭᱟᱜ, ᱱᱚᱣᱟ ᱠᱚ ᱟᱹᱠᱷᱨᱤᱧ ᱵᱚᱱ ᱫᱷᱩᱨᱟᱹᱣ ᱠᱟᱱᱟ᱾ ᱟᱹᱰᱤ ᱢᱟᱨᱟᱝ ᱵᱤᱡᱽᱱᱮᱥ ᱵᱮᱱ ᱠᱷᱩᱞᱟᱹᱣ ᱠᱟᱜᱼᱟ ᱛᱚ᱾ ᱦᱳᱭ ᱢᱟᱨᱟᱝᱵᱟ᱾ ᱟᱨᱮ ᱣᱟᱦ, ᱣᱟᱦ ᱨᱮ ᱜᱤᱫᱽᱨᱟᱹ ᱣᱟᱦ, ᱚᱞᱚᱜ ᱯᱟᱲᱦᱟᱜ ᱠᱚ ᱵᱟᱹᱜᱤ ᱠᱟᱛᱮ ᱚᱱᱟ ᱡᱟᱛᱨᱟ ᱯᱟᱛᱟ ᱚᱨᱠᱮᱥᱴᱟᱨ ᱠᱚᱨᱮ ᱚᱱᱟ ᱠᱚ ᱟᱹᱠᱷᱨᱤᱧ ᱵᱚᱱ ᱫᱷᱩᱨᱟᱹᱣ ᱟᱠᱟᱱᱟ᱾ ᱢᱟᱨᱟᱝᱵᱟ, ᱵᱟᱠᱷᱟᱱ ᱫᱚ ᱪᱮᱫ ᱞᱤᱧ ᱪᱮᱠᱟᱭᱟ? ᱩᱱᱟᱹᱜ ᱯᱚᱨᱤᱠᱠᱷᱟ ᱠᱚᱞᱤᱧ ᱫᱩᱲᱩᱵ ᱮᱱᱟ, ᱪᱮᱫ ᱦᱚᱸ ᱵᱟᱝ ᱦᱩᱭᱩᱜ ᱠᱟᱱᱟ ᱩᱱᱫᱤᱱ ᱠᱷᱚᱡ᱾ ᱱᱤᱛᱚᱜ ᱟᱨ ᱵᱟᱠᱷᱟᱱ ᱪᱮᱫ ᱞᱤᱧ ᱪᱮᱠᱟᱭᱟ? ᱪᱮᱫ ᱱᱚᱣᱟ ᱫᱚ ᱫᱟᱠᱟ ᱡᱚᱢ ᱵᱮᱱ ᱧᱟᱢ ᱟᱠᱟᱫᱟ? ᱞᱟᱯᱮᱫ ᱜᱚᱫ ᱞᱮᱠᱷᱟᱡ ᱜᱮ ᱡᱚᱢ ᱮᱱᱟ᱾ ᱱᱚᱣᱟ ᱨᱮ ᱞᱟᱜᱟᱣ ᱛᱟᱦᱮᱱ ᱦᱩᱭᱩᱜᱼᱟ, ᱛᱚᱵᱮ ᱠᱷᱟᱱ ᱜᱮ ᱦᱩᱭᱩᱜᱼᱟ᱾ ᱱᱚᱝᱠᱟ ᱟᱪᱠᱟ ᱜᱮ ᱵᱟᱹᱜᱤ ᱞᱮᱠᱷᱟᱡ ᱫᱚ ᱦᱩᱭᱩᱜᱼᱟ? ᱱᱚᱝᱠᱟ ᱛᱮᱫᱚ ᱵᱟᱝ ᱦᱩᱭᱩᱜᱼᱟ᱾ ᱟᱨ ᱱᱤᱭᱟᱹ ᱚᱠᱛᱚ ᱨᱮ ᱛᱤᱦᱤᱧ ᱜᱟᱯᱟ ᱟᱵᱚ ᱱᱚᱣᱟ ᱥᱩᱨ ᱥᱩᱯᱩᱨ ᱨᱮ ᱥᱮ ᱟᱥᱮ ᱯᱟᱥᱮ ᱨᱮ ᱟᱹᱰᱤ ᱪᱟᱲ ᱪᱟᱲ ᱜᱮ ᱚᱨᱠᱮᱥᱴᱨᱟ ᱡᱟᱛᱨᱟ ᱯᱟᱛᱟ ᱠᱚ ᱦᱩᱭᱩᱜ ᱠᱟᱱᱟ᱾ ᱱᱮᱛᱟᱨ ᱟᱨ ᱤᱧ ᱜᱤᱫᱽᱨᱟᱹ ᱠᱚᱧ ᱧᱮᱞᱮᱫ ᱠᱚᱣᱟ, ᱡᱟᱦᱟᱸ ᱛᱤᱱᱟᱹᱜ ᱵᱟᱝ ᱚᱞᱚᱜ ᱯᱟᱲᱦᱟᱣ ᱨᱮ ᱠᱷᱳᱡᱽ ᱠᱷᱚᱵᱚᱨ ᱠᱚ ᱫᱚᱦᱚᱭᱟ, ᱚᱱᱟ ᱠᱷᱚᱱ ᱵᱮᱥᱤ ᱚᱠᱟᱨᱮ ᱛᱤᱥᱚᱜ ᱡᱟᱛᱨᱟ ᱯᱟᱛᱟ ᱚᱨᱠᱮᱥᱴᱨᱟ ᱠᱚ ᱦᱩᱭᱩᱜ ᱠᱟᱱᱟ, ᱚᱱᱟ ᱨᱮᱱᱟᱜ ᱠᱷᱳᱡᱽ ᱠᱷᱚᱵᱚᱨ ᱠᱚ ᱫᱚᱦᱚᱭᱮᱫᱼᱟ᱾ ᱱᱚᱝᱠᱟ ᱡᱩᱫᱤ ᱫᱟᱬᱟᱱ ᱦᱩᱭᱩᱜᱼᱟ, ᱛᱟᱦᱚᱞᱮ ᱠᱷᱟᱱ ᱫᱚ ᱚᱞᱚᱜ ᱯᱟᱲᱦᱟᱣ ᱨᱮ ᱢᱚᱱ ᱛᱟᱦᱮᱱᱟ? ᱱᱚᱝᱠᱟ ᱞᱮᱠᱷᱟᱡ ᱫᱚ ᱵᱟᱝ ᱦᱩᱭᱩᱜᱼᱟ᱾ ᱚᱞᱚᱜ ᱯᱟᱲᱦᱟᱜ ᱜᱤᱫᱽᱨᱟᱹ ᱫᱚ ᱚᱞᱚᱜ ᱯᱟᱲᱦᱟᱣ ᱨᱮᱜᱮ ᱞᱟᱜᱟᱣ ᱛᱟᱦᱮᱱ ᱦᱩᱭᱩᱜᱼᱟ, ᱛᱚᱵᱮ ᱠᱷᱟᱱ ᱜᱮ ᱦᱩᱭᱩᱜᱼᱟ᱾ ᱟᱨ ᱱᱚᱝᱠᱟ ᱡᱩᱫᱤ ᱦᱟᱱᱛᱮ ᱫᱟᱬᱟ ᱱᱚᱛᱮ ᱫᱟᱬᱟ, ᱛᱟᱦᱚᱞᱮ ᱠᱷᱟᱱ ᱪᱮᱫ ᱜᱮ ᱵᱟᱝ ᱦᱩᱭᱩᱜᱼᱟ, ᱠᱷᱟᱹᱞᱤ ᱫᱟᱬᱟ ᱜᱮ ᱦᱩᱭᱩᱜᱼᱟ᱾ ᱟᱨ ᱱᱚᱜᱼᱚ ᱱᱚᱝᱠᱟ ᱞᱟᱥᱴ ᱨᱮ ᱪᱩᱲᱤ ᱢᱟᱞᱟ ᱟᱨ ᱚᱱᱮ ᱚᱱᱟ ᱵᱟᱦᱟ ᱟᱹᱠᱷᱨᱤᱧ ᱜᱮ ᱦᱩᱭᱩᱜᱼᱟ᱾ ᱡᱚᱠᱷᱚᱱ ᱟᱵᱮᱱ ᱛᱮ ᱜᱷᱟᱨᱚᱸᱡᱽ ᱵᱮᱱ ᱪᱟᱹᱞᱩᱭᱟ, ᱩᱱ ᱡᱚᱠᱷᱟᱡ ᱵᱮᱱ ᱵᱩᱡᱷᱟᱹᱣᱟ, ᱱᱚᱝᱠᱟ ᱡᱟᱛᱨᱟ ᱯᱟᱛᱟ ᱚᱨᱠᱮᱥᱴᱨᱟ ᱨᱮ ᱫᱟᱬᱟ ᱠᱟᱛᱮᱫ ᱫᱚ ᱛᱤᱱᱟᱹᱜ ᱫᱤᱱ ᱜᱮ ᱜᱷᱟᱨᱚᱸᱡᱽ ᱪᱟᱹᱞᱩᱜᱼᱟ᱾ ᱟᱵᱮᱱᱟᱜ ᱫᱚ ᱱᱤᱛᱚᱜ ᱜᱮ ᱚᱠᱛᱚ ᱫᱚ ᱵᱩᱡᱽ ᱨᱮᱭᱟᱜ ᱠᱟᱱᱟ᱾ ᱱᱚᱜᱼᱚᱭ ᱢᱤᱫᱴᱟᱝ ᱵᱷᱤᱰᱤᱭᱳ ᱧᱮᱞ ᱵᱮᱱ, ᱱᱚᱣᱟ ᱧᱮᱞ ᱠᱟᱛᱮ ᱟᱭᱢᱟ ᱠᱤᱪᱷᱩ ᱵᱮᱱ ᱵᱩᱡᱷᱟᱹᱣ ᱜᱮᱭᱟ᱾ ᱚᱠᱛᱚ ᱱᱤᱛᱚᱜ ᱛᱤᱠᱤᱱ 12:30᱾ ᱟᱨ ᱱᱤᱛᱚᱜ ᱵᱩᱡᱮᱫ ᱜᱮᱭᱟᱵᱚᱱ ᱛᱤᱱᱟᱹᱜ ᱥᱤᱛᱩᱝᱟ᱾ ᱱᱚᱣᱟ ᱥᱩᱨ ᱥᱩᱯᱩᱨ ᱫᱟᱨᱮ ᱩᱢᱩᱞ ᱦᱚᱸ ᱵᱟᱹᱱᱩᱜᱼᱟ᱾ ᱥᱮᱛᱟᱜ 7 ᱵᱟᱡᱟ ᱠᱷᱚᱱ ᱱᱚᱝᱠᱟ ᱜᱮ ᱠᱟᱹᱢᱤ ᱨᱮ ᱢᱮᱱᱟᱭᱟ᱾ ᱛᱚ ᱱᱩᱭ ᱢᱟᱹᱱᱢᱤ ᱵᱚᱱ ᱧᱮᱞᱮ ᱠᱟᱱ ᱜᱮᱭᱟ, ᱱᱩᱭᱟᱜ ᱵᱚᱭᱚᱥ ᱛᱤᱱᱟᱹᱜ ᱦᱩᱭᱩᱜᱼᱟ? 50-60 ᱵᱚᱪᱷᱚᱨ, ᱤᱧ ᱥᱮ ᱟᱢ ᱵᱟᱵᱟᱣᱟᱜ ᱵᱚᱭᱚᱥ ᱞᱮᱠᱟᱜᱮ᱾ ᱛᱚ ᱧᱮᱞᱮ ᱠᱟᱱᱟ ᱯᱮ, ᱱᱩᱭ ᱢᱟᱹᱱᱢᱤ ᱥᱮᱛᱟᱜ ᱠᱷᱚᱱ ᱱᱚᱣᱟ ᱥᱤᱛᱩᱝ ᱨᱮᱭ ᱠᱟᱹᱢᱤᱭᱮᱫᱟ, ᱥᱩᱫᱷᱩ ᱢᱟᱛᱨᱚ ᱱᱤᱡᱮᱨᱟᱜ ᱜᱷᱟᱨᱚᱸᱡᱽ ᱨᱮ ᱥᱩᱠ ᱛᱟᱦᱮᱱ ᱞᱟᱹᱜᱤᱫ ᱟᱨ ᱟᱡ ᱨᱮᱱ ᱜᱤᱫᱽᱨᱟᱹ ᱠᱚ ᱱᱟᱯᱟᱭ ᱛᱮ ᱛᱟᱦᱮᱱ ᱞᱟᱹᱜᱤᱫ᱾ ᱛᱚᱵᱮ ᱠᱷᱟᱱ ᱟᱵᱮᱱ ᱫᱚ ᱪᱮᱫᱟᱜ ᱱᱚᱝᱠᱟ ᱡᱟᱛᱨᱟ, ᱯᱟᱛᱟ, ᱪᱷᱟᱛᱟ, ᱚᱨᱠᱮᱥᱴᱟᱨ ᱠᱚᱨᱮ ᱫᱤᱱᱟᱹᱢ ᱜᱮᱵᱮᱱ ᱫᱟᱬᱟᱱ ᱠᱟᱱᱟ? ᱟᱨ ᱱᱚᱣᱟ ᱠᱚ ᱦᱚᱛᱮᱡ ᱛᱮ ᱚᱞᱚᱜ ᱯᱟᱲᱦᱟᱣ ᱵᱮᱱ ᱫᱮᱭᱟᱭᱮᱫᱟ ᱥᱮᱵᱮᱱ ᱵᱟᱹᱜᱤᱭᱮᱫᱟ᱾ ᱵᱟᱨ ᱫᱤᱱ ᱨᱟᱹᱥᱠᱟᱹ ᱫᱚ ᱥᱮ ᱫᱟᱬᱟᱱ ᱫᱚ ᱴᱷᱤᱠ ᱜᱮᱭᱟ, ᱢᱮᱱᱠᱷᱟᱱ ᱫᱤᱱᱟᱹᱢ ᱜᱮ ᱟᱨ ᱚᱱᱟ ᱦᱚᱛᱮᱡ ᱛᱮ ᱚᱞᱚᱜ ᱯᱟᱲᱦᱟᱣ ᱵᱮᱱ ᱵᱟᱹᱜᱤᱭᱮᱫᱟ᱾ ᱛᱚ ᱟᱨ ᱵᱮᱥᱤ ᱠᱟᱛᱷᱟ ᱵᱟᱹᱧ ᱢᱮᱱᱮᱜᱼᱟ, ᱵᱩᱡᱮᱫ ᱜᱮᱭᱟ ᱵᱮᱱ᱾ ᱱᱩᱭ 50-60 ᱵᱚᱪᱷᱚᱨ ᱨᱮᱱ ᱢᱤᱫ ᱢᱟᱹᱱᱢᱤ ᱡᱩᱫᱤ ᱟᱭᱟᱜ ᱜᱷᱟᱨᱚᱸᱡᱽ ᱞᱟᱹᱜᱤᱫ ᱱᱩᱱᱟᱹᱜ ᱮ ᱯᱚᱨᱤᱥᱨᱚᱢ ᱠᱮᱭᱟ, ᱛᱚ ᱟᱵᱮᱱ ᱫᱚ ᱪᱮᱫᱟᱜ ᱵᱟᱝ? ᱟᱵᱮᱱ ᱢᱟ ᱛᱚ ᱢᱤᱫᱴᱟᱝ ᱤᱭᱟᱝ ᱡᱮᱱᱟᱨᱮᱥᱚᱱ, ᱦᱟᱨᱟᱜ ᱜᱤᱫᱽᱨᱟᱹ, ᱟᱵᱮᱱᱟᱜ ᱢᱟ ᱚᱠᱛᱚ ᱟᱭᱢᱟ ᱢᱮᱱᱟᱜ᱾ ᱛᱚ ᱚᱠᱛᱚ ᱛᱟᱦᱮᱱ ᱛᱮ ᱚᱠᱛᱚ ᱫᱚ ᱟᱞᱚᱵᱮᱱ ᱚᱯᱚᱪᱚᱭᱟ, ᱠᱟᱹᱢᱤ ᱨᱮ ᱞᱟᱜᱟᱣ ᱵᱮᱱ᱾ ᱱᱚᱝᱠᱟ ᱵᱟᱝ ᱫᱟᱬᱟ ᱠᱟᱛᱮ ᱚᱠᱛᱚ ᱠᱟᱹᱢᱤ ᱨᱮ ᱞᱟᱜᱟᱣ ᱵᱮᱱ᱾ ᱛᱚ ᱟᱨ ᱵᱮᱥᱤ ᱠᱤᱪᱷᱩ ᱵᱟᱹᱧ ᱢᱮᱱᱮᱜᱼᱟ᱾ ᱡᱟᱹᱱᱤᱡ ᱵᱮᱥᱤ ᱠᱤᱪᱷᱩᱧ ᱢᱮᱱ ᱠᱮᱫᱟ᱾ ᱟᱪᱪᱷᱟ, ᱡᱟᱦᱟᱸ ᱜᱮ, ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ ᱟᱨ ᱠᱚᱢᱮᱱᱴ ᱛᱮ ᱞᱟᱹᱭ ᱯᱮ, ᱟᱨ ᱜᱟᱛᱮ ᱴᱷᱮᱱ ᱦᱚᱸ ᱥᱮᱭᱟᱨ ᱯᱮ, ᱜᱟᱛᱮ ᱦᱚᱸ ᱧᱮᱞ ᱨᱮᱭᱟᱜ ᱫᱟᱣ ᱮᱢᱟ ᱠᱚᱯᱮ᱾ ᱛᱚ ᱛᱮᱦᱮᱧ ᱫᱚ ᱱᱚᱝᱠᱟ ᱜᱮ, ᱟᱨᱦᱚᱸ ᱧᱟᱯᱟᱢ ᱦᱩᱭᱩᱜᱼᱟ ᱮᱴᱟᱜ ᱵᱷᱤᱰᱤᱭᱳ ᱨᱮ᱾